ᱥᱟᱱᱟᱢ ᱠᱚ ᱡᱚᱦᱟᱨ ᱜᱮ ᱛᱟᱵᱚ, ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱮᱱᱟᱹᱧᱟ᱾ ᱜᱟᱛᱮ ᱠᱚ, ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 21 ᱢᱮ 2026᱾ ᱟᱨ ᱟᱹᱰᱤ ᱫᱤᱱ ᱯᱚᱨᱮ ᱱᱟᱦᱟᱜ ᱟᱨᱚ ᱵᱷᱤᱰᱤᱭᱳᱧ ᱵᱮᱱᱟᱣᱮᱫᱼᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱ ᱵᱟᱱᱴᱤ ᱜᱮ ᱥᱤᱛᱩᱝ ᱮᱜᱼᱟ᱾ ᱟᱨ ᱱᱤᱛᱚᱜᱟᱜ ᱴᱟᱭᱤᱢ ᱦᱩᱭᱱᱟ 10ᱴᱟ᱾ ᱟᱨ ᱴᱮᱢᱯᱟᱨᱮᱪᱟᱨ ᱤᱧ ᱫᱮᱠᱷᱟᱣ ᱟᱯᱮ ᱠᱟᱱ ᱛᱟᱵᱚᱱᱟ ᱛᱤᱱᱟᱹᱝ ᱰᱷᱮᱨ ᱵᱚᱲᱦᱟᱣ ᱟᱠᱟᱱᱟ᱾ ᱠᱟᱹᱴᱤᱡ ᱣᱮᱴ ᱯᱮ, ᱫᱮᱠᱷᱟᱣ ᱟᱯᱮ ᱠᱟᱱᱟ᱾ 31 ᱰᱤᱜᱽᱨᱤ ᱥᱮᱞᱥᱤᱭᱟᱥ ᱯᱮ ᱧᱮᱞ ᱫᱟᱲᱮᱭᱟᱜ ᱠᱟᱱ ᱛᱟᱵᱚᱱᱟ, 31 ᱰᱤᱜᱽᱨᱤ ᱥᱮᱞᱥᱤᱭᱟᱥ 10ᱴᱟ ᱴᱟᱭᱤᱢ ᱨᱮᱜᱮ᱾ ᱟᱨ 11ᱴᱟ 12ᱴᱟ ᱜᱩᱴᱮ ᱛᱮᱢᱟ ᱱᱟᱦᱟᱜ ᱟᱨᱦᱚᱸ ᱰᱷᱮᱨᱚᱜ ᱜᱮᱭᱟ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱱᱟᱦᱟᱜ ᱢᱤᱫᱴᱟᱝ ᱦᱩᱰᱤᱧ ᱧᱚᱜ ᱵᱷᱤᱰᱤᱭᱳ, ᱦᱩᱰᱤᱧ ᱧᱚᱜ ᱫᱚ ᱵᱟᱝᱟ, ᱤᱱᱠᱟᱹ ᱢᱟᱨᱟᱝ ᱧᱚᱜ ᱜᱮᱭᱟ᱾ ᱟᱨ ᱱᱚᱛᱮ ᱨᱮ ᱱᱩᱭ ᱥᱚᱧᱡᱚᱭ ᱫᱟᱬᱟ ᱵᱟᱲᱟᱜ ᱠᱟᱱᱟ ᱥᱤᱛᱩᱝ ᱨᱮ᱾ ᱟᱨ ᱢᱤᱫᱴᱟᱝ ᱜᱤᱫᱽᱨᱟᱹᱭ ᱪᱟᱞᱟᱣ ᱟᱠᱟᱱᱟ ᱚᱲᱟᱜ ᱥᱮᱫ, ᱵᱮᱜᱽ ᱟᱹᱜᱩ ᱞᱤᱧ ᱵᱷᱮᱡᱟ ᱟᱠᱟᱫᱮᱭᱟ᱾ ᱛᱚ ᱛᱮᱦᱮᱧ ᱫᱚ ᱱᱟᱦᱟᱜ ᱵᱟᱹᱨᱩ ᱡᱚᱢ ᱦᱩᱭᱩᱜ ᱞᱟᱹᱜᱤᱫ᱾ ᱵᱟᱹᱨᱩ ᱫᱟᱨᱮ ᱫᱚ ᱱᱟᱦᱟᱜ ᱦᱟᱱᱛᱮ ᱨᱮ ᱢᱮᱱᱟᱜᱼᱟ ᱵᱟ ᱥᱚᱧᱡᱚᱭ? ᱦᱟᱱᱛᱮ ᱨᱮ ᱟᱹᱰᱤ ᱥᱟᱺᱜᱤᱧ ᱨᱮ ᱢᱮᱱᱟᱜᱼᱟ᱾ ᱛᱚ ᱚᱱᱛᱮ ᱠᱷᱚᱱ ᱦᱟᱸᱜ ᱞᱮ ᱪᱟᱞᱟᱜ ᱛᱮᱞᱮ ᱛᱤᱭᱳᱜ ᱜᱮᱭᱟ᱾ ᱱᱚᱛᱮ ᱨᱮ ᱤᱧᱟᱹᱜ ᱵᱟᱭᱤᱠ ᱛᱤᱸᱜᱩ ᱟᱠᱟᱱᱟ᱾ ᱟᱹᱜᱩ ᱠᱟᱛᱮ ᱦᱟᱸᱜ ᱱᱚᱜᱼᱚ ᱱᱚᱣᱟ ᱪᱮᱫ ᱫᱟᱨᱮ ᱠᱟᱱᱟ? ᱢᱟᱛᱠᱚᱢ ᱫᱟᱨᱮ᱾ ᱟᱨ ᱞᱟᱛᱟᱨ ᱨᱮ ᱱᱩᱠᱤᱱ ᱵᱟᱨᱭᱟ ᱢᱮᱨᱚᱢ ᱪᱚᱴ ᱛᱮᱠᱤᱱ ᱫᱟᱬᱟ ᱵᱟᱲᱟᱜ ᱠᱟᱱᱟ ᱠᱤᱱ ᱛᱟᱭᱚᱢ ᱢᱟᱲᱟᱝ᱾ ᱛᱚ ᱱᱚᱰᱮ ᱟᱹᱜᱩ ᱠᱟᱛᱮ ᱦᱟᱸᱜ ᱞᱮ ᱡᱚᱢᱟ᱾ ᱛᱚ ᱛᱮᱦᱮᱧ ᱫᱚ ᱵᱟᱹᱨᱩ ᱡᱚᱢ ᱵᱷᱤᱰᱤᱭᱳ ᱟᱹᱜᱩ ᱠᱟᱛᱮᱧ ᱦᱤᱡᱩᱜ ᱠᱟᱱ ᱛᱟᱵᱚᱱᱟ, ᱟᱨ ᱧᱮᱞ ᱛᱟᱵᱚᱱ ᱯᱮ᱾ ᱟᱨ ᱤᱱᱟᱹ ᱯᱚᱨᱮ ᱱᱟᱦᱟᱜ ᱪᱮᱫ ᱠᱚ ᱟᱨᱞᱮ ᱪᱤᱠᱟᱹᱭᱮᱫᱼᱟ, ᱚᱱᱟ ᱠᱚ ᱡᱚᱛᱚ ᱰᱤᱴᱮᱞᱥ ᱤᱧ ᱫᱮᱠᱷᱟᱣ ᱟᱯᱮ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱩᱠᱩ ᱢᱮᱨᱚᱢ ᱱᱚᱣᱟ ᱩᱢᱩᱞ ᱨᱮ, ᱦᱟᱹᱱᱤ ᱦᱟᱱᱛᱮ ᱨᱮ ᱢᱤᱫᱴᱟᱝ, ᱱᱩᱠᱤᱱ ᱱᱚᱛᱮ ᱨᱮ ᱵᱟᱨᱭᱟ᱾ ᱟᱨ ᱥᱚᱧᱡᱚᱭ ᱦᱚᱸ ᱯᱩᱨᱟᱹ ᱢᱮᱨᱚᱢ ᱞᱮᱠᱟᱱ ᱫᱚᱛᱚ ᱜᱮ ᱦᱚᱨᱚᱜ ᱟᱠᱟᱫᱼᱟᱭ᱾ ᱵᱟ᱾ ᱛᱚ ᱞᱟᱴᱷᱮ ᱞᱤᱧ ᱵᱷᱮᱡᱟ ᱟᱠᱟᱫᱮᱭᱟ ᱚᱲᱟᱜ ᱛᱮ, ᱵᱮᱜᱽ ᱟᱹᱜᱩ ᱱᱟᱦᱟᱜ᱾ ᱛᱚ ᱦᱮᱡ ᱞᱮᱱᱠᱷᱟᱱ ᱟᱞᱮ ᱜᱟᱛᱮ ᱠᱚ ᱥᱮᱴᱮᱨ ᱦᱩᱭᱱᱟ ᱵᱟᱹᱨᱩ ᱫᱟᱨᱮ᱾ ᱟᱨ ᱚᱱᱟ ᱫᱚ ᱵᱟᱹᱨᱩ ᱫᱟᱨᱮ ᱫᱚ ᱱᱟᱦᱟᱜ ᱦᱩᱭᱩᱜ ᱠᱟᱱ ᱛᱟᱵᱚᱱᱟ ᱱᱚᱜᱼᱚᱭ ᱞᱟᱴᱷᱮᱭᱟ, ᱱᱚᱜᱼᱚᱭ ᱠᱟᱹᱴᱤᱡ ᱡᱚᱦᱟᱨ ᱵᱟᱲᱟ ᱧᱚᱜ ᱠᱟᱛᱮ ᱱᱟᱦᱟᱜ ᱫᱮᱡᱚᱜ ᱠᱟᱱᱟ᱾ ᱵᱟᱹᱨᱩ ᱡᱚ ᱫᱚ ᱡᱚ ᱠᱟᱱᱟ, ᱵᱟᱴ ᱤᱥᱤᱱ ᱠᱟᱱᱟ ᱥᱮ ᱵᱟᱝ ᱤᱥᱤᱱ ᱠᱟᱱᱟ ᱚᱱᱟ ᱫᱚ ᱱᱟᱦᱟᱜ ᱵᱟᱝ ᱵᱟᱲᱟᱭ ᱠᱟᱱᱟ, ᱢᱟᱱᱮ ᱵᱤᱞᱤ ᱠᱟᱱᱟ ᱥᱮ ᱵᱟᱝ ᱵᱤᱞᱤ ᱠᱟᱱᱟ᱾ ᱞᱟᱴᱷᱮᱭᱟ ᱢᱟᱥᱮ, ᱢᱟᱥᱮ ᱢᱤᱫᱴᱮᱱ ᱜᱟᱱ ᱧᱩᱨ ᱢᱮᱥᱮ, ᱧᱮᱞ ᱞᱮᱜᱤᱧ᱾ ᱞᱟᱴᱷᱮᱭᱟ ᱫᱮᱡ ᱮᱱᱟ, ᱠᱤᱱᱛᱩ ᱵᱟᱹᱨᱩ ᱫᱚ ᱟᱹᱰᱤ ᱦᱮᱵᱤ ᱜᱮ ᱡᱚ ᱠᱟᱱᱟ᱾ ᱟᱨ ᱱᱚᱣᱟ ᱫᱟᱨᱮ ᱫᱚ ᱟᱹᱰᱤ ᱥᱮᱫᱟᱭ ᱨᱮᱭᱟᱜ ᱫᱟᱨᱮ ᱠᱟᱱᱟ, ᱱᱚᱜᱼᱚᱭ ᱦᱟᱲᱟᱢ ᱪᱟᱵᱟ ᱟᱠᱟᱱᱟ᱾ ᱚᱱᱟ ᱫᱟᱨᱮ ᱨᱮᱜᱮ ᱦᱟᱱᱮ ᱪᱮᱫ ᱠᱚ ᱞᱟᱹᱭᱟ, ᱚᱱᱟ ᱫᱚ ᱵᱟᱲᱮ ᱫᱟᱨᱮ ᱨᱟᱠᱟᱵ ᱟᱠᱟᱱᱟ᱾ ᱰᱷᱤᱞᱟᱹᱝᱚᱜ ᱢᱮ᱾ ᱱᱚᱜᱼᱚ ᱱᱚᱣᱟ ᱨᱮ, ᱱᱚᱜᱼᱚ ᱱᱚᱣᱟ ᱨᱮ, ᱱᱚᱣᱟ ᱨᱮ᱾ ᱦᱳᱭ, ᱚᱱᱟ ᱨᱮ᱾ ᱵᱟᱝ ᱛᱚᱯᱟᱜᱚᱜᱼᱟ, ᱦᱟᱹᱛᱤ ᱢᱟ ᱠᱚ ᱚᱱᱟ ᱨᱮ᱾ ᱰᱷᱟᱠᱟ ᱡᱚᱜ ᱢᱮ ᱥᱮ ᱪᱮᱫ ᱞᱮᱠᱟ? ᱞᱟᱴᱷᱮᱭᱟ ᱦᱟᱹᱱᱤ ᱦᱟᱱᱛᱮ ᱫᱮᱡ ᱮᱱᱟ᱾ ᱢᱟ ᱦᱮᱸ, ᱞᱟᱴᱷᱮᱭᱟ ᱢᱤᱫᱴᱮᱱ ᱱᱚᱛᱮ ᱢᱮᱥᱮ᱾ ᱫᱮᱡ ᱧᱩᱨ᱾ ᱳᱦᱳ, ᱮᱴᱟᱜ ᱞᱮᱠᱟᱧ ᱫᱮᱠᱷᱟᱣ ᱠᱮᱜᱼᱟ᱾ ᱱᱚᱜᱼᱚᱭ᱾ ᱢᱟᱭ, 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 ᱫᱮᱠᱷᱟᱣ ᱢᱮᱥᱮ᱾ ᱟᱹᱣᱨᱤ ᱜᱟᱱᱚᱜᱼᱟ, ᱭᱟ᱾ ᱮ ᱞᱟᱴᱷᱮᱭᱟ, ᱟᱹᱣᱨᱤᱭᱟᱜᱼᱟ᱾ ᱛᱚ, ᱢᱟᱱᱮ, ᱤᱧᱟᱹᱜ ᱦᱤᱥᱟᱹᱵ ᱨᱮᱢᱟ ᱵᱟᱝ ᱵᱤᱞᱤ ᱦᱩᱭ ᱟᱠᱟᱱ ᱜᱮᱭᱟ, ᱟᱨᱦᱚᱸ ᱵᱤᱞᱤᱜ ᱜᱮᱭᱟ᱾ ᱡᱟᱥᱴ ᱟᱡᱟᱜ ᱫᱟᱹᱞ ᱠᱚᱛᱮᱫ ᱯᱩᱨᱟᱹᱣ ᱛᱮᱫ ᱯᱩᱨᱟᱹᱣ ᱟᱠᱟᱱᱟ᱾ ᱴᱮᱥᱴ ᱫᱚ ᱟᱹᱣᱨᱤᱭᱟᱜ ᱜᱮ ᱛᱟᱭᱟ ᱱᱟᱦᱟᱜ᱾ ᱪᱮᱫ ᱞᱮᱠᱟ ᱵᱩᱡᱷᱟᱹᱜ ᱠᱟᱱᱟ? ᱡᱚᱡᱚ ᱠᱟᱱᱟ ᱥᱮ? ᱛᱚ ᱜᱟᱛᱮ ᱠᱚ, ᱱᱤᱛᱚᱜ ᱦᱟᱸᱜ ᱞᱮ ᱪᱟᱞᱟᱜ ᱠᱟᱱᱟᱞᱮ ᱟᱨ ᱢᱤᱫᱴᱟᱝ ᱫᱟᱨᱮ᱾ ᱟᱨ ᱡᱟᱦᱟᱸ ᱨᱮᱞᱮ ᱪᱟᱞᱟᱣ ᱞᱮᱱᱟ, ᱚᱸᱰᱮᱱᱟᱜ ᱵᱟᱹᱨᱩ ᱢᱟ ᱱᱚᱜᱼᱚᱭ ᱛᱟᱵᱚ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱢᱟ ᱵᱟᱝ ᱵᱤᱞᱤ ᱠᱟᱱᱟ, ᱵᱮᱨᱮᱞ ᱫᱷᱟᱨᱟ ᱜᱮᱭᱟ᱾ ᱛᱚ ᱱᱤᱛᱚᱜ ᱦᱟᱱᱟ ᱢᱟᱲᱟᱝ ᱥᱮᱫ ᱨᱮ ᱟᱨ ᱢᱤᱫᱴᱮᱱ ᱫᱟᱨᱮ ᱢᱮᱱᱟᱜᱼᱟ, ᱚᱱᱟ ᱫᱟᱨᱮ ᱨᱮᱞᱮ ᱧᱮᱞ ᱟᱹᱜᱩᱭᱮᱫᱼᱟ ᱚᱸᱰᱮ ᱵᱤᱞᱤ ᱠᱟᱱᱟ ᱥᱮ ᱵᱟᱝ᱾ ᱟᱨ ᱱᱩᱠᱤᱱ ᱠᱤᱱ ᱛᱟᱲᱟᱢ ᱟᱠᱟᱫᱼᱟ, ᱥᱚᱧᱡᱚᱭ ᱟᱨ ᱞᱟᱴᱷᱤᱭᱟ ᱵᱟᱹᱵᱩ᱾ ᱛᱚ ᱵᱚᱭᱦᱟ ᱠᱚ, ᱥᱮᱴᱮᱨ ᱦᱩᱭᱱᱟ ᱟᱨ ᱢᱤᱫᱴᱮᱱ ᱵᱟᱹᱨᱩ ᱫᱟᱨᱮ, ᱡᱟᱦᱟᱸ ᱨᱤᱧ ᱞᱟᱹᱭ ᱟᱯᱮ ᱠᱟᱱ ᱛᱟᱦᱮᱱ, ᱟᱨ ᱢᱤᱫᱴᱮᱱ ᱞᱮ ᱦᱤᱡᱩᱜ ᱠᱟᱱᱟ᱾ ᱚᱱᱟ ᱫᱚ ᱱᱚᱜᱼᱚᱭ, ᱱᱚᱣᱟ ᱫᱚ ᱟᱹᱰᱤ ᱥᱤᱵᱤᱞ ᱵᱟᱹᱨᱩ ᱠᱟᱱᱟ, ᱵᱟᱴ ᱤᱥᱤᱱ ᱠᱟᱱᱟ ᱥᱮ ᱵᱟᱝ ᱱᱟᱦᱟᱜ, ᱱᱩᱭ ᱞᱟᱴᱷᱤᱭᱟ ᱫᱟᱹᱨᱩᱲ ᱛᱤᱭᱳᱜᱮᱜᱼᱟ᱾ ᱚᱱᱟ ᱚᱱᱛᱮ ᱚᱠᱟ ᱥᱮᱫ ᱨᱮ ᱫᱟᱹᱨᱩᱲ? ᱵᱟᱡᱟᱣ ᱦᱚᱪᱚᱭ ᱢᱮ᱾ ᱢᱟ ᱧᱮᱞ ᱢᱮᱥᱮ ᱢᱤᱫᱴᱮᱱ᱾ ᱦᱳᱭ, ᱚᱱᱟ᱾ ᱛᱚ ᱜᱟᱛᱮ ᱠᱚ, ᱫᱮᱠᱷᱟᱣ ᱟᱯᱮ ᱠᱟᱱ ᱛᱟᱵᱚᱱᱟᱹᱧ ᱱᱚᱣᱟ, ᱱᱚᱜᱼᱚᱭ ᱱᱚᱣᱟ ᱦᱚᱸ ᱟᱹᱣᱨᱤ ᱤᱥᱤᱱᱚᱜᱼᱟ᱾ ᱠᱤᱱᱛᱩ ᱱᱚᱣᱟ ᱮᱨᱤᱭᱟ ᱨᱮᱫᱚ ᱡᱟᱦᱟᱸ ᱛᱤᱱᱟᱹᱜ ᱵᱟᱹᱨᱩ ᱫᱟᱨᱮ ᱢᱮᱱᱟᱜᱼᱟ, ᱱᱩᱭ ᱵᱟᱹᱨᱩ ᱠᱷᱚᱱ ᱫᱚᱠᱚ ᱠᱚᱢ ᱜᱮᱭᱟ ᱠᱚ᱾ ᱵᱟᱝ ᱥᱤᱵᱤᱞ? ᱱᱚᱣᱟ ᱫᱚ ᱟᱹᱰᱤ ᱠᱚᱲᱟ ᱥᱤᱵᱤᱞᱟ ᱥᱮ? ᱦᱳᱭ᱾ ᱠᱷᱩᱵ ᱛᱟᱡᱟ ᱵᱩᱡᱷᱟᱹᱜᱼᱟ ᱱᱚᱣᱟ ᱫᱚ, ᱠᱷᱩᱵ ᱡᱷᱟᱠᱟᱥ᱾ ᱛᱚ ᱯᱷᱟᱭᱱᱟᱞᱤ ᱜᱟᱛᱮ ᱠᱚ, ᱱᱤᱛᱚᱜ ᱦᱮᱡ ᱦᱩᱭᱱᱟ ᱜᱟᱰᱟ, ᱟᱨ ᱵᱟᱹᱨᱩ ᱡᱚᱢ ᱯᱨᱳᱜᱨᱟᱢ ᱢᱟ ᱵᱟᱭ ᱜᱟᱱ ᱞᱮᱱ ᱛᱟᱵᱚᱱᱟ, ᱚᱱᱟᱛᱮ ᱱᱤᱛᱚᱜ ᱞᱮ ᱢᱮᱱ ᱠᱮᱜᱼᱟ ᱪᱚᱞᱚ ᱜᱟᱰᱟ ᱛᱮᱵᱚᱱ ᱵᱚ ᱪᱟᱞᱟᱜᱼᱟ᱾ ᱟᱨ ᱦᱮᱡ ᱠᱟᱛᱮ ᱞᱮ ᱥᱮᱴᱮᱨᱮᱱᱟ ᱱᱚᱣᱟ ᱩᱞ ᱫᱟᱨᱮ ᱵᱩᱴᱟᱹ, ᱟᱨ ᱞᱟᱴᱷᱤᱭᱟ ᱵᱟᱹᱵᱩ ᱱᱟᱦᱟᱜ ᱫᱮᱡ ᱮᱱ ᱛᱟᱵᱚᱱᱟ, ᱩᱞ ᱵᱤᱞᱤ ᱠᱟᱱᱟ ᱵᱟᱨᱭᱟ ᱯᱮᱭᱟ ᱜᱟᱱ ᱱᱟᱦᱟᱜ ᱛᱤᱭᱳᱜᱮᱜᱼᱟ, ᱡᱚᱢ ᱡᱚᱜᱟᱣ ᱵᱚ᱾ ᱦᱟᱹᱱᱤ ᱫᱟᱨᱟ ᱦᱟᱹᱱᱤ ᱯᱮ ᱧᱮᱞ ᱫᱟᱲᱮᱭᱟᱭ ᱠᱟᱱ ᱛᱟᱵᱚᱱᱟ, ᱢᱟ ᱛᱤᱭᱳᱜ ᱛᱟᱞᱟᱝ ᱢᱮ, ᱦᱮᱸ᱾ ᱤᱱᱟᱹ ᱯᱚᱨᱮ ᱱᱟᱦᱟᱜ ᱵᱚ ᱪᱟᱞᱟᱜᱼᱟ ᱜᱟᱰᱟ, ᱜᱟᱰᱟ ᱢᱮᱱᱟᱜᱼᱟ ᱚᱱᱟ ᱢᱟᱲᱟᱝ ᱥᱮᱫ ᱨᱮ᱾ ᱟᱨ ᱥᱚᱠᱛᱚ ᱰᱷᱮᱨ ᱫᱟᱜ ᱢᱮᱱᱟᱜᱼᱟ, ᱛᱚ ᱚᱸᱰᱮ ᱜᱮ ᱱᱟᱦᱟᱜ ᱯᱟᱭᱨᱟ ᱦᱚᱪᱚᱜ ᱦᱩᱭᱩᱜᱼᱟ ᱱᱚᱣᱟ ᱥᱤᱛᱩᱝ ᱨᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱫᱮᱠᱷᱟᱣ ᱟᱯᱮ ᱛᱟᱵᱚᱱᱟ᱾ ᱛᱚ ᱯᱷᱟᱭᱱᱟᱞᱤ ᱵᱚᱭᱦᱟ ᱠᱚ, ᱱᱤᱱᱟᱹᱜ ᱩᱞ ᱞᱮ ᱛᱤᱭᱳᱜ ᱠᱮᱜᱼᱟ, ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱪᱚᱨᱚᱠ ᱧᱮᱞᱚᱜ ᱠᱟᱱᱟ ᱩᱞ, ᱯᱩᱨᱟᱹ ᱵᱤᱞᱤ ᱠᱟᱱᱟ ᱱᱚᱜᱼᱚᱭ᱾ ᱟᱨ ᱜᱟᱰᱟ ᱦᱩᱭᱩᱜ ᱠᱟᱱᱟ ᱚᱱᱟ ᱢᱟᱲᱟᱝ ᱥᱮᱫ ᱨᱮ, ᱦᱚᱲ ᱠᱚᱠᱚ ᱦᱮᱡ ᱵᱟᱲᱟ ᱟᱠᱟᱱᱟ ᱠᱚ, ᱛᱩᱯᱩ ᱵᱟᱲᱟᱜ ᱠᱟᱱᱟ ᱠᱚ᱾ ᱚᱱᱛᱮ ᱦᱚᱲ ᱠᱚ ᱢᱮᱱᱟᱜ ᱠᱚᱣᱟ᱾ ᱱᱚᱣᱟ ᱦᱩᱭᱩᱜ ᱠᱟᱱᱟ ᱚᱱᱟ ᱜᱟᱰᱟ, ᱡᱟᱦᱟᱸ ᱜᱟᱰᱟ ᱨᱮ ᱱᱟᱦᱟᱜ ᱟᱵᱚ ᱵᱚ ᱛᱩᱯᱩᱱᱟ᱾ ᱟᱨ ᱚᱱᱛᱮ ᱨᱮᱜᱮ ᱱᱟᱦᱟᱜ ᱩᱞ ᱠᱚᱦᱚᱸ ᱡᱚᱢ ᱦᱩᱭᱩᱜᱼᱟ᱾ ᱛᱚ ᱯᱷᱟᱭᱱᱟᱞᱤ ᱜᱟᱛᱮ ᱠᱚ, ᱛᱩᱯᱩ ᱵᱟᱲᱟ ᱯᱷᱟᱨᱪᱟ ᱠᱟᱛᱮ ᱚᱲᱟᱜ ᱪᱟᱞᱟᱣ ᱦᱩᱭᱱᱟ᱾ ᱚᱲᱟᱜ ᱨᱮ ᱡᱚᱢ ᱵᱟᱲᱟ ᱠᱟᱛᱮ ᱱᱤᱛᱚᱜ ᱦᱮᱡ ᱦᱩᱭ ᱠᱟᱱᱟ ᱚᱱᱟ ᱯᱩᱲᱤᱭᱟᱹ ᱥᱮᱱ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱦᱟᱱᱛᱮ ᱨᱮ ᱵᱷᱚᱬᱡᱟ ᱢᱮᱱᱟᱭᱟ, ᱟᱨ ᱱᱟᱛᱮ ᱨᱮ ᱢᱤᱫᱴᱟᱝ ᱵᱷᱚᱬᱡᱟ ᱚᱠᱟᱭᱮᱱᱟᱭ? ᱦᱟᱹᱱᱤ ᱛᱚᱨᱟ ᱫᱟᱹᱲ ᱠᱮᱜᱼᱟ, ᱯᱮᱱᱴ ᱦᱚᱨᱚᱜ ᱪᱟᱞᱟᱣᱮᱱᱟᱭ᱾ ᱟᱨ ᱱᱚᱰᱮ ᱛᱮᱦᱮᱧ ᱱᱚᱣᱟ ᱯᱩᱲᱤᱭᱟᱹ ᱨᱮ ᱜᱤᱫᱽᱨᱟᱹ ᱠᱚᱠᱚ ᱦᱤᱡᱩᱜᱼᱟ ᱢᱮᱱᱛᱮ, ᱠᱟᱹᱴᱤᱡ ᱠᱟᱹᱴᱤᱡ ᱱᱩᱭ ᱞᱮᱠᱟᱱ ᱜᱤᱫᱽᱨᱟᱹ ᱠᱚᱠᱚ ᱦᱤᱡᱩᱜᱼᱟ ᱢᱮᱱᱛᱮ ᱠᱨᱤᱠᱮᱴ ᱠᱷᱮᱞ ᱵᱟᱥᱮ᱾ ᱛᱮᱦᱮᱧ ᱠᱚ ᱦᱤᱡᱩᱜᱼᱟ ᱯᱟᱨᱟ ᱰᱚᱸᱜᱟᱲᱤ ᱨᱮᱱ ᱜᱤᱫᱽᱨᱟᱹ᱾ ᱵᱟᱠᱚ ᱦᱮᱡ ᱟᱠᱟᱱᱟ᱾ ᱱᱚᱜᱼᱚ ᱱᱚᱝᱠᱟ ᱢᱟᱱᱮ ᱩᱱ ᱵᱟᱝ ᱴᱷᱤᱠᱮ ᱥᱤᱛᱩᱝ ᱞᱮᱜᱼᱟ, ᱟᱨ ᱦᱩᱯᱠᱟᱹ ᱜᱮ ᱯᱟᱜᱚᱭ ᱵᱚᱫᱚᱞ ᱠᱮᱜᱼᱟ᱾ ᱱᱚᱜᱼᱚᱭ ᱱᱚᱝᱠᱟ ᱯᱩᱨᱟᱹ ᱢᱮᱜᱷᱟ ᱯᱟᱜᱚ ᱠᱮᱜᱼᱟ ᱟᱨ ᱦᱟᱰᱦᱩᱰᱤᱜᱼᱟ ᱡᱳᱨᱥᱳᱨ᱾ ᱚᱱᱟ ᱵᱚᱛᱚᱨ ᱛᱮ ᱯᱟᱞᱮ ᱩᱱᱠᱩ ᱜᱤᱫᱽᱨᱟᱹ ᱠᱚ ᱵᱟᱠᱚ ᱦᱤᱡᱩᱜ ᱠᱟᱱᱟ ᱠᱚ, ᱵᱟᱝᱠᱷᱟᱱ ᱦᱩᱱᱟᱹᱝ ᱱᱚᱰᱮ ᱜᱤᱫᱽᱨᱟᱹ ᱠᱚ ᱠᱷᱮᱞ ᱵᱟᱲᱟ ᱠᱮᱭᱟ ᱠᱚ᱾ ᱩᱱᱠᱩ ᱠᱚ ᱦᱩᱱᱟᱹᱝ ᱤᱧ ᱫᱮᱠᱷᱟᱣ ᱟᱯᱮ ᱛᱟᱵᱚᱱ, ᱚᱱᱟ ᱠᱷᱟᱹᱛᱤᱨ ᱛᱮᱧ ᱦᱮᱡ ᱞᱮᱱᱟ ᱯᱩᱲᱤᱭᱟᱹ ᱥᱮᱱ᱾ ᱛᱚ ᱛᱟᱺᱜᱤᱭᱮᱫ ᱠᱚᱣᱟᱹᱧ ᱱᱟᱦᱟᱜ, ᱟᱨ ᱠᱤᱪᱷᱩ ᱜᱮ ᱥᱚᱢᱚᱭ ᱯᱟᱞᱮ ᱠᱚ ᱦᱤᱡᱩᱜ ᱜᱮᱭᱟ ᱱᱟᱦᱟᱜ᱾ ᱤᱱᱟᱹ ᱯᱚᱨᱮ ᱱᱟᱦᱟᱜ ᱱᱩᱠᱩ ᱵᱷᱤᱛᱨᱤ ᱨᱮ ᱢᱤᱫᱴᱮᱱ ᱢᱮᱪ ᱦᱩᱭᱩᱜᱼᱟ ᱱᱟᱦᱟᱜ, ᱥᱟᱱᱫᱟᱨ ᱢᱮᱪ, ᱠᱨᱤᱠᱮᱴ ᱢᱮᱪ ᱦᱩᱭᱩᱜᱼᱟ ᱵᱟᱝ ᱵᱷᱚᱬᱡᱟ? ᱫᱟᱲᱮᱭᱟᱜᱼᱟ ᱯᱮ ᱥᱮ ᱯᱮ ᱦᱟᱨᱟᱜᱼᱟ? ᱫᱟᱲᱮᱭᱟᱜᱼᱟ ᱯᱮ ᱛᱚ? ᱢᱟᱲᱟᱝ ᱫᱷᱟᱣ ᱫᱚᱯᱮ ᱫᱟᱲᱮ ᱞᱮᱱᱟ ᱥᱮ ᱯᱮ ᱦᱟᱨᱟᱣ ᱞᱮᱱᱟ? ᱟᱞᱮ ᱢᱤᱫ ᱫᱷᱟᱣ ᱞᱮ ᱫᱟᱲᱮ ᱞᱮᱱᱟ, ᱟᱠᱚ ᱦᱚᱸ ᱢᱤᱫ ᱫᱷᱟᱣ ᱠᱚ ᱫᱟᱲᱮ ᱞᱮᱱᱟ᱾ ᱦᱚᱸ, ᱢᱤᱫ ᱫᱷᱟᱣ ᱢᱤᱫ ᱫᱷᱟᱣ ᱯᱮ ᱫᱟᱲᱮ ᱞᱮᱱᱟ ᱛᱚ? ᱟᱪᱪᱷᱟ, ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱡᱩᱫᱤ ᱠᱚ ᱦᱤᱡᱩᱜ ᱠᱟᱱᱟ ᱱᱟᱦᱟᱜ, ᱛᱚᱵᱮᱧ ᱫᱮᱠᱷᱟᱣ ᱟᱯᱮ ᱛᱟᱵᱚᱱᱟ ᱱᱚᱰᱮᱱᱟᱜ ᱢᱮᱪ᱾ ᱛᱚ ᱯᱷᱟᱭᱱᱟᱞᱤ ᱜᱟᱛᱮ ᱠᱚ, ᱰᱚᱸᱜᱟᱰᱤ ᱜᱤᱫᱽᱨᱟᱹ ᱠᱚ ᱦᱮᱡ ᱟᱠᱟᱱᱟ ᱠᱚ, ᱟᱨ ᱱᱩᱠᱩ ᱟᱞᱮ ᱨᱮᱱ ᱜᱤᱫᱽᱨᱟᱹ ᱠᱚ ᱧᱮᱞ ᱫᱟᱲᱮᱭᱟᱠᱚ ᱠᱟᱱ ᱛᱟᱵᱚᱱᱟ, ᱱᱚᱣᱟ ᱠᱚᱨᱮ ᱠᱚ ᱫᱩᱲᱩᱵ ᱟᱠᱟᱱᱟ ᱠᱚ᱾ ᱛᱟᱨᱯᱚᱨᱮ 3ᱴᱟ ᱮᱱᱟᱝ ᱠᱚ ᱥᱮᱴᱮᱨᱚᱜ ᱠᱟᱱᱟ ᱠᱚ᱾ ᱟᱨ ᱱᱚᱜᱼᱚ ᱱᱚᱝᱠᱟ ᱦᱟᱰᱟᱦᱩᱰᱩ ᱵᱟᱲᱟ ᱠᱮᱜᱼᱟ, ᱢᱟᱱᱮ ᱫᱟᱜ ᱦᱤᱡᱩᱜ ᱠᱟᱱ ᱛᱟᱦᱮᱸᱫ, ᱫᱟᱜ ᱦᱚᱸ ᱦᱮᱡ ᱞᱮᱱ ᱜᱮᱭᱟ᱾ ᱤᱱᱟᱹ ᱯᱚᱨᱮ ᱦᱟᱸᱜ ᱠᱷᱮᱲᱚ ᱦᱩᱭᱩᱜᱼᱟ, ᱱᱤᱛᱚᱜ ᱤᱧ ᱫᱮᱠᱷᱟᱣ ᱟᱯᱮ ᱛᱟᱵᱚᱱᱟ᱾ ᱟᱨ ᱰᱚᱸᱜᱟᱲᱤ ᱜᱤᱫᱽᱨᱟᱹ ᱦᱟᱱᱛᱮ ᱨᱮ ᱢᱮᱱᱟᱜ ᱠᱚᱣᱟ, ᱥᱟᱭᱤᱰ ᱦᱚᱸ ᱱᱟ, ᱩᱱᱠᱩ ᱦᱟᱱᱛᱮ ᱨᱮ᱾ ᱟᱨ ᱴᱚᱥ ᱦᱩᱭᱮᱱᱟ, ᱛᱚ ᱟᱞᱮᱨᱮᱱ ᱜᱤᱫᱽᱨᱟᱹ ᱦᱟᱸᱜ ᱠᱚ ᱵᱮᱴᱤᱝ ᱮᱜᱼᱟ ᱠᱚ, ᱤᱱᱟᱹ ᱯᱚᱨᱮ ᱦᱟᱸᱜ ᱟᱠᱚ ᱠᱚ ᱯᱷᱤᱞᱰᱤᱝ ᱟᱠᱚ᱾ ᱛᱚ ᱪᱚᱞᱚ ᱵᱚᱱ ᱧᱮᱞ ᱞᱮᱠᱚ ᱜᱮᱵᱚᱱ ᱩᱱᱠᱩ ᱜᱤᱫᱽᱨᱟᱹ ᱠᱚ, ᱱᱩᱠᱩ ᱠᱚ ᱩᱭᱩᱝ ᱠᱟᱜ, ᱱᱩᱠᱩ ᱫᱚ ᱟᱞᱮᱨᱮᱱ ᱴᱤᱢ ᱨᱮᱱ ᱜᱤᱫᱽᱨᱟᱹ ᱠᱚ᱾ ᱛᱚ ᱪᱮᱞᱮ ᱫᱟᱲᱮ ᱟᱯᱮ ᱛᱚ? ᱦᱚᱸ, ᱫᱟᱲᱮᱭᱟᱜ ᱨᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱠᱷᱮᱲᱚ ᱟᱨᱟᱢᱵᱚ ᱞᱮᱱ ᱜᱤᱧ ᱫᱮᱠᱷᱟᱣ ᱟᱯᱮ ᱛᱟᱵᱚᱱᱟ᱾ ᱛᱚ ᱯᱷᱟᱭᱱᱟᱞᱤ ᱜᱟᱛᱮ ᱠᱚ, ᱠᱷᱮᱲᱚ ᱪᱟᱵᱟ ᱟᱠᱟᱱᱟ᱾ ᱟᱨ ᱠᱷᱮᱲᱚ ᱫᱚ 6 ᱳᱵᱷᱟᱨ 6 ᱳᱵᱷᱟᱨ ᱠᱟᱛᱮ ᱦᱩᱭ ᱞᱮᱱᱟ ᱵᱟᱝ? ᱦᱮᱸ᱾ ᱛᱟᱨᱯᱚᱨᱮ ᱱᱩᱠᱩ ᱠᱚ ᱟᱞᱮᱨᱮᱱ ᱜᱤᱫᱽᱨᱟᱹ, ᱵᱟᱹᱠᱤ ᱜᱤᱫᱽᱨᱟᱹ ᱠᱚᱫᱚ ᱠᱚ ᱪᱟᱞᱟᱣ ᱮᱱᱟ ᱠᱚ᱾ ᱟᱨ ᱢᱟᱱᱮ ᱯᱩᱭᱞᱩ ᱠᱷᱮᱲᱚ ᱫᱚ ᱱᱩᱠᱩ ᱠᱚ ᱫᱟᱲᱮᱭᱮᱱᱟ, ᱱᱩᱠᱩ ᱜᱤᱫᱽᱨᱟᱹ᱾ ᱤᱱᱟᱹ ᱯᱚᱨᱮ ᱟᱨ ᱢᱤᱫᱴᱮᱱ ᱢᱮᱪ ᱠᱚ ᱮᱱᱮᱡ ᱠᱮᱜᱼᱟ 6 ᱳᱵᱷᱟᱨ ᱨᱮᱭᱟᱜ, ᱚᱱᱟ ᱨᱮᱫᱚ ᱠᱚ ᱦᱟᱨᱟᱣᱮᱱᱟ᱾ 50 ᱴᱟᱠᱟ ᱠᱟᱛᱮ, 50 ᱴᱟᱠᱟ ᱠᱟᱛᱮ ᱠᱚ ᱞᱟᱜᱟᱣ ᱞᱮᱜᱼᱟ᱾ ᱛᱚ 50 ᱴᱟᱠᱟ ᱠᱚ ᱟᱹᱜᱩ ᱞᱮᱜᱼᱟ, 50 ᱴᱟᱠᱟ ᱠᱚ ᱤᱫᱤ ᱨᱩᱣᱟᱹᱲ ᱠᱮᱜᱼᱟ᱾ ᱛᱟᱨᱯᱚᱨᱮ ᱟᱨ ᱢᱤᱫᱴᱮᱱ 3 ᱳᱵᱷᱟᱨ ᱨᱮᱭᱟᱜ ᱠᱚ ᱮᱱᱮᱡ ᱠᱮᱜᱼᱟ, ᱚᱱᱟ ᱫᱚ, ᱚᱱᱟ ᱦᱚᱸ 50 ᱴᱟᱠᱟ ᱜᱮ ᱵᱟᱝ? ᱦᱳᱭ᱾ ᱚᱱᱟ ᱫᱚ ᱱᱩᱠᱩ ᱠᱚ ᱟᱹᱜᱩ ᱠᱟᱣᱱᱟ ᱠᱚ᱾ 50 ᱴᱟᱠᱟ ᱛᱮᱦᱮᱧ ᱠᱚ ᱫᱟᱲᱮ ᱠᱟᱱᱟ ᱱᱩᱠᱩ ᱜᱤᱫᱽᱨᱟᱹ ᱠᱚ ᱛᱟᱵᱚᱱ᱾ ᱟᱨ ᱵᱟᱹᱠᱤ ᱜᱤᱫᱽᱨᱟᱹ ᱠᱚᱠᱚ ᱪᱟᱞᱟᱣᱮᱱᱟ ᱠᱚ᱾ ᱟᱨ ᱱᱚᱜᱼᱚ ᱱᱚᱝᱠᱟ ᱛᱮᱦᱮᱧᱟᱜ ᱠᱷᱮᱲᱚ ᱛᱟᱦᱮᱸ ᱠᱟᱱᱟ᱾ ᱠᱷᱮᱲᱚ ᱠᱚᱢᱟ ᱩᱱᱟᱹᱜ ᱵᱟᱹᱧ ᱫᱮᱠᱷᱟᱣ ᱫᱟᱲᱮᱭᱟᱫ ᱯᱮᱭᱟ, ᱪᱮᱫᱟᱜ ᱥᱮ ᱤᱧ ᱜᱮ ᱟᱢᱯᱟᱭᱟᱨ ᱡᱚᱜ ᱤᱧ ᱛᱟᱦᱮᱸ ᱞᱮᱱ ᱛᱟᱵᱚᱱᱟ, ᱤᱧ ᱠᱟᱹᱴᱤᱡ ᱜᱤᱫᱽᱨᱟᱹ ᱠᱚᱧ ᱞᱟᱹᱭ ᱵᱟᱲᱟ ᱧᱚᱜ ᱟᱠᱚ ᱠᱟᱱ ᱛᱟᱦᱮᱸᱫ᱾ ᱱᱚᱛᱮ ᱨᱮ ᱵᱷᱚᱬᱡᱟ ᱚᱠᱟ ᱥᱮᱫ ᱛᱟᱦᱮᱸ ᱠᱟᱱᱟ, ᱩᱱᱤ ᱫᱟᱹᱲ ᱠᱟᱛᱮ ᱦᱤᱡᱩᱜ ᱠᱟᱱᱟᱭ᱾ ᱱᱩᱠᱩ ᱜᱤᱫᱽᱨᱟᱹ ᱱᱤᱛ ᱦᱚᱸᱠᱚ ᱫᱟᱞ ᱵᱟᱲᱟᱭᱮᱫ ᱜᱮᱭᱟ ᱠᱚ᱾ ᱟᱨ ᱱᱚᱜᱼᱚ ᱱᱚᱝᱠᱟ ᱠᱷᱮᱲᱚ ᱵᱷᱤᱰᱤᱭᱳ ᱛᱟᱦᱮᱸ ᱠᱟᱱ ᱛᱟᱵᱚᱱᱟ᱾